ᱥᱟᱱᱟᱢ ᱠᱚᱜᱮ ᱡᱚᱦᱟᱨ ᱟᱨ ᱥᱟᱹᱜᱩᱱ ᱫᱟᱨᱟᱢ ᱟᱹᱞᱤᱧᱟᱜ ᱤᱭᱩᱴᱩᱵᱽ ᱪᱮᱱᱮᱞ ᱛᱮ, ᱟᱨ ᱵᱟᱨ ᱯᱟᱥᱴᱟ ᱠᱷᱚᱱ ᱥᱟᱹᱜᱩᱱ ᱥᱤᱸᱜᱟᱹᱲ ᱵᱟᱱᱟ ᱦᱚᱲ ᱛᱚᱨᱚᱯ ᱠᱷᱚᱱ᱾ ᱦᱳᱭ᱾ ᱳ, ᱛᱤᱱᱟᱹᱜ ᱪᱚᱨᱚᱠ ᱛᱷᱤᱨ ᱟᱠᱟᱱᱟ ᱵᱤᱴᱤ᱾ ᱟᱨ ᱦᱳᱭ, ᱟᱹᱰᱤ ᱪᱚᱨᱚᱠ ᱥᱟᱡ ᱥᱟᱯᱲᱟᱣ ᱟᱠᱟᱱᱟᱞᱮ ᱱᱟᱦᱟᱜ, ᱪᱟᱞᱟᱜ ᱠᱟᱱᱟᱞᱮ ᱟᱨ ᱢᱤᱫ ᱡᱮᱠᱷᱟ᱾ ᱚᱠᱚᱭ ᱠᱚ ᱞᱟᱦᱟ ᱵᱷᱤᱰᱤᱭᱳ ᱨᱮ ᱵᱟᱯᱮ ᱧᱮᱞ ᱟᱠᱟᱜᱼᱟ ᱡᱮ ᱢᱤᱫ ᱡᱮᱠᱷᱟ ᱪᱟᱞᱟᱣ ᱞᱮᱱᱟᱞᱤᱧ ᱚᱸᱰᱮ ᱠᱚᱥᱚᱢᱵᱚ ᱢᱮᱞᱟ, ᱚᱸᱰᱮ ᱜᱮ ᱥᱮᱱᱚᱜ ᱠᱟᱱᱟᱞᱤᱧ᱾ ᱞᱟᱹᱭ ᱞᱮᱜᱼᱟ ᱞᱤᱧ ᱡᱮ ᱟᱨ ᱢᱤᱫ ᱡᱮᱠᱷᱟ ᱫᱟᱬᱟᱱᱟᱞᱮ, ᱚᱱᱟ ᱴᱟᱭᱤᱢ ᱨᱮ ᱢᱮᱞᱟ ᱠᱚ ᱴᱷᱤᱠ ᱴᱷᱟᱠ ᱫᱚᱠᱟᱱ ᱠᱚ ᱵᱟᱠᱚ ᱵᱟᱹᱭᱥᱟᱹᱣ ᱞᱮᱜᱼᱟ ᱠᱚ, ᱚᱱᱟ ᱠᱷᱟᱹᱛᱤᱨ ᱛᱮ ᱟᱨ ᱢᱤᱫ ᱡᱮᱠᱷᱟ ᱢᱚᱱᱮ ᱠᱟᱜᱼᱟ ᱞᱤᱧ᱾ ᱟᱨ ᱫᱚᱢᱮ ᱵᱷᱤᱲ ᱜᱮᱭᱟ, ᱚᱱᱟ ᱠᱷᱟᱹᱛᱤᱨ ᱛᱮ ᱞᱟᱦᱟ ᱨᱮᱜᱮ ᱪᱟᱞᱟᱜ ᱠᱟᱱᱟᱞᱮ, ᱞᱟᱦᱟ ᱞᱟᱦᱟᱛᱮ ᱱᱚᱜᱼᱚᱭ ᱥᱤᱸᱜᱟᱹᱲ ᱵᱮᱲᱟ ᱥᱮᱴᱮᱨ ᱦᱩᱭᱱᱟ᱾ ᱟᱨ ᱩᱱᱤᱭᱟᱜ ᱠᱟᱹᱴᱤᱡ ᱪᱩᱞᱩᱝ ᱫᱮᱠᱷᱟᱭ ᱯᱮ᱾ ᱴᱮᱱ ᱴᱮᱱ᱾ ᱪᱮᱫᱟ ᱧᱮᱞᱟ ᱯᱮ? ᱨᱟᱵᱟᱝ ᱠᱟᱱᱟ ᱥᱮ, ᱛᱚ ᱱᱤᱛᱚᱜ ᱟᱨ ᱦᱳᱭ᱾ ᱟᱨ ᱨᱟᱵᱟᱝ ᱨᱮ ᱪᱮᱫ ᱦᱚᱸ ᱜᱮᱴᱟᱯ ᱨᱮ ᱵᱟᱝ ᱛᱟᱦᱮᱱ ᱜᱮᱭᱟ᱾ ᱱᱤᱛᱚᱜ ᱴᱩᱯᱤ ᱦᱚᱨᱚᱜ ᱦᱩᱭᱩᱜᱼᱟ, ᱥᱳᱭᱮᱴᱟᱨ ᱠᱚ ᱦᱚᱨᱚᱜ ᱦᱩᱭᱩᱜᱼᱟ, ᱯᱷᱮᱨ ᱪᱟᱫᱚᱨ ᱛᱮ ᱯᱩᱨᱟᱹ ᱯᱚᱴᱚᱢ ᱦᱩᱭᱩᱜᱼᱟ᱾ ᱪᱮᱫᱟ ᱥᱟᱡᱟᱜ ᱟᱞᱮ? ᱛᱚ ᱦᱳᱭ᱾ ᱵᱤᱴᱤ ᱞᱟᱹᱭᱟ, ᱪᱮᱫ ᱪᱤᱠᱟᱹᱭᱮᱫᱼᱟ ᱠᱤᱱ ᱱᱩᱠᱤᱱ ᱵᱟᱨᱭᱟ ᱫᱚ? ᱜᱩᱱᱩ, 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 ᱜᱩᱱᱩ᱾ ᱛᱚ ᱪᱚᱞᱚ, ᱡᱟᱹᱥᱛᱤ ᱵᱟᱵᱚᱱ ᱵᱤᱞᱚᱢ ᱠᱟᱛᱮ ᱩᱰᱩᱠ ᱞᱮᱜᱮ ᱵᱚᱱ, ᱵᱟᱝᱠᱷᱟᱱ ᱞᱮᱴᱚᱜᱼᱟ ᱱᱟᱦᱟᱜ᱾ ᱦᱳᱭ᱾ ᱛᱚ ᱩᱰᱩᱠ ᱠᱟᱛᱮ ᱞᱮᱴ ᱫᱚ ᱵᱟᱝ, ᱵᱷᱤᱲᱚᱜᱼᱟ᱾ ᱦᱳᱭ, ᱟᱨ ᱜᱟᱯᱟ ᱜᱮ ᱞᱟᱥᱴ ᱱᱚᱣᱟ ᱢᱮᱞᱟ ᱱᱟ᱾ ᱛᱚ ᱪᱚᱞᱚ᱾ ᱛᱮᱦᱮᱧ ᱟᱯᱮ ᱥᱟᱶᱛᱮ ᱥᱮᱭᱟᱨ ᱯᱮᱭᱟᱹᱧ ᱢᱤᱫᱴᱟᱝ ᱟᱹᱰᱤ ᱱᱟᱯᱟᱭ ᱡᱚᱢᱟᱜ ᱡᱤᱱᱤᱥ᱾ ᱱᱚᱣᱟ ᱫᱚ ᱦᱩᱭᱩᱜ ᱠᱟᱱᱟ ᱫᱤᱥᱟᱱᱳ ᱨᱮᱱᱟᱜ ᱯᱟᱥᱛᱟ᱾ ᱟᱨ ᱛᱮᱦᱮᱧ ᱱᱚᱣᱟ ᱫᱤᱥᱟᱱᱳ ᱨᱮᱱᱟᱜ ᱯᱟᱥᱛᱟ ᱵᱮᱱᱟᱣᱤᱧ ᱫᱤᱥᱟᱱᱳ ᱨᱮᱱᱟᱜ ᱜᱮ ᱯᱤᱭᱳᱨ ᱚᱞᱤᱵᱷ ᱚᱭᱮᱞ ᱛᱮ᱾ ᱟᱨ ᱱᱚᱣᱟ classic olive oil ideal for sautéing, grilling ᱟᱨ ᱥᱟᱶᱛᱮ ᱩᱛᱩ ᱦᱚᱸ ᱪᱚᱸᱫᱟ ᱫᱟᱲᱮᱭᱟᱜᱼᱟ ᱵᱚᱱ᱾ ᱟᱨ ᱥᱟᱶᱛᱮ ᱵᱮᱵᱤᱭᱟᱜ ᱵᱚᱰᱤ ᱦᱚᱸ ᱢᱟᱥᱟᱡᱽ ᱫᱟᱲᱮᱭᱟᱜᱼᱟ ᱵᱚᱱ ᱱᱚᱣᱟ ᱥᱩᱱᱩᱢ ᱛᱮᱜᱮ᱾ ᱟᱨ ᱱᱚᱣᱟ ᱥᱩᱱᱩᱢ ᱨᱮ ᱢᱮᱱᱟᱜᱼᱟ ᱮᱱᱴᱤ ᱚᱠᱥᱤᱰᱮᱱᱴᱥ, ᱦᱟᱭ ᱜᱩᱰ ᱯᱷᱮᱴᱥ ᱟᱨ ᱥᱟᱶᱛᱮ ᱡᱤᱨᱳ ᱠᱳᱞᱮᱥᱴᱮᱨᱚᱞ᱾ ᱟᱨ ᱱᱚᱣᱟ ᱯᱟᱥᱛᱟ ᱟᱹᱰᱤ ᱦᱮᱞᱫᱤ ᱟᱨ ᱴᱮᱥᱴᱤ᱾ ᱱᱚᱣᱟ ᱨᱮ ᱟᱹᱰᱤ ᱜᱟᱱ ᱯᱨᱳᱴᱤᱱ ᱢᱮᱱᱟᱜᱼᱟ, ᱥᱟᱶᱛᱮ ᱡᱤᱨᱳ ᱠᱳᱞᱮᱥᱴᱮᱨᱚᱞ ᱟᱨ ᱱᱳ ᱴᱨᱟᱱᱥᱯᱟᱨᱮᱱᱴ ᱯᱷᱮᱴ᱾ ᱱᱚᱣᱟ 100% ᱰᱩᱨᱟᱢ ᱦᱩᱭᱤᱴ ᱛᱮ ᱵᱮᱱᱟᱣ ᱟᱠᱟᱱᱟ ᱟᱨ ᱱᱳ ᱟᱨᱴᱤᱯᱷᱤᱥᱤᱭᱟᱞ ᱠᱟᱞᱟᱨ ᱟᱨ ᱱᱳ ᱢᱚᱭᱫᱟ ᱛᱮ᱾ ᱟᱨ ᱱᱚᱣᱟ ᱫᱤᱥᱟᱱᱳ ᱨᱮᱱᱟᱜ ᱯᱟᱥᱛᱟ ᱟᱨ ᱚᱞᱤᱵᱷ ᱚᱭᱮᱞ ᱡᱩᱫᱤ ᱟᱯᱮ ᱠᱩᱥᱤ ᱠᱟᱱᱟ ᱯᱮ, ᱛᱚ ᱱᱚᱣᱟ ᱨᱮᱱᱟᱜ ᱞᱤᱝᱠ ᱰᱤᱥᱠᱨᱤᱯᱥᱚᱱ ᱵᱚᱠᱥ ᱨᱮ ᱛᱟᱦᱮᱱ ᱠᱟᱱᱟ, ᱟᱯᱮ ᱚᱸᱰᱮ ᱠᱷᱚᱱ ᱱᱚᱣᱟ ᱵᱟᱨᱭᱟ ᱯᱨᱚᱰᱟᱠᱴ ᱜᱮ ᱦᱟᱛᱟᱣ ᱫᱟᱲᱮᱭᱟᱜᱼᱟ ᱯᱮ᱾ ᱯᱷᱟᱭᱱᱟᱞᱤ ᱦᱮᱡ ᱥᱮᱴᱮᱨ ᱟᱠᱟᱱᱟᱞᱮ ᱢᱮᱞᱟ ᱛᱮ᱾ ᱟᱨ ᱵᱟᱦᱟᱨᱮ ᱜᱮ ᱛᱚ ᱵᱷᱤᱲ ᱞᱮᱠᱟ ᱧᱮᱞᱚᱜ ᱠᱟᱱᱟ, ᱵᱷᱤᱛᱤᱨ ᱨᱮ ᱵᱚᱞᱚᱱ ᱫᱟᱲᱮᱭᱟᱜ ᱞᱤᱧ ᱥᱮ ᱵᱟᱝ ᱚᱱᱟ ᱜᱮ ᱱᱟ᱾ ᱦᱳᱭ᱾ ᱩᱱ ᱦᱤᱞᱳᱜ ᱢᱟ ᱯᱩᱨᱟᱹ ᱯᱷᱟᱸᱠᱟ ᱛᱟᱦᱮᱸ ᱞᱮᱱᱟ, ᱟᱨ ᱛᱮᱦᱮᱧ ᱢᱟ ᱵᱷᱤᱲ ᱧᱮᱞᱮᱫ ᱤᱧ᱾ ᱚᱠᱚᱭ ᱠᱚᱯᱮ ᱞᱟᱦᱟ ᱵᱷᱤᱰᱤᱭᱳ ᱵᱟᱯᱮ ᱧᱮᱞ ᱟᱠᱟᱫᱼᱟ? ᱪᱟᱞᱟᱣ ᱠᱟᱛᱮ ᱧᱮᱞ ᱛᱟᱵᱚᱱ ᱯᱮ, ᱯᱩᱨᱟᱹ ᱯᱷᱟᱸᱠᱟ ᱛᱟᱦᱮᱸ ᱞᱮᱱᱟ᱾ ᱪᱚᱞᱚ ᱧᱮᱞ ᱞᱮᱜᱮ ᱵᱚᱱ ᱪᱮᱫ ᱦᱩᱭᱩᱜ ᱠᱟᱱᱟ ᱦᱟᱸᱜ᱾ ᱦᱳᱭ᱾ ᱵᱷᱤᱲ ᱢᱟ ᱵᱷᱤᱲ᱾ ᱟᱫᱚ ᱟᱢ ᱫᱚ ᱪᱮᱫ ᱵᱷᱟᱹᱵᱤᱭᱮᱜ ᱟᱢ ᱡᱮ ᱱᱚᱰᱮ ᱵᱷᱤᱲ ᱵᱟᱝ ᱛᱟᱦᱮᱸ ᱠᱚᱜᱼᱟ? ᱚᱱᱟ ᱜᱮᱛᱚ ᱧᱮᱞ ᱛᱟᱵᱚᱱ ᱯᱮ ᱪᱮᱠᱟ ᱵᱷᱤᱲ᱾ ᱱᱚᱸᱰᱮ ᱠᱷᱚᱱ ᱜᱮ ᱵᱟᱝ ᱧᱮᱞᱚᱜ ᱠᱟᱱᱟ, ᱦᱟᱯᱮ ᱵᱷᱤᱛᱤᱨ ᱛᱮ ᱵᱚᱞᱚ ᱞᱮᱜᱮ ᱞᱮ᱾ ᱡᱚᱛᱚᱴᱟ ᱵᱷᱤᱲ ᱵᱷᱟᱹᱵᱤ ᱞᱮ ᱩᱱᱟᱹᱜᱴᱟ ᱫᱚ ᱵᱟᱝᱟ, ᱢᱚᱴᱟᱢᱩᱴᱤ ᱴᱷᱤᱠ ᱴᱷᱟᱠ ᱜᱮᱭᱟ, ᱯᱷᱟᱸᱠᱟ ᱜᱮ ᱦᱳᱭ, ᱧᱮᱞᱚᱜ ᱠᱟᱱᱟ᱾ ᱦᱟᱞᱠᱟ ᱜᱮ, ᱦᱟᱞᱠᱟ᱾ ᱥᱟᱺᱜᱤᱧ ᱠᱷᱚᱱ᱾ ᱥᱟᱺᱜᱤᱧ ᱠᱷᱚᱱ ᱚᱱᱟ ᱜᱮᱴ ᱴᱷᱮᱱ ᱜᱮ ᱦᱚᱲ ᱠᱚ ᱛᱟᱦᱮᱸ ᱞᱮᱱᱟ ᱥᱮ, ᱛᱚ ᱤᱧ ᱦᱚᱸ ᱵᱷᱟᱹᱵᱤ ᱠᱤᱧ ᱵᱷᱤᱲ ᱜᱮᱭᱟ ᱯᱟᱞᱮ᱾ ᱪᱮᱫᱟᱜ ᱟᱹᱞᱤᱧ ᱜᱤᱫᱽᱨᱟᱹ ᱠᱚ ᱥᱟᱵ ᱠᱟᱛᱮ ᱦᱮᱡ ᱟᱠᱟᱱᱟᱞᱤᱧ ᱥᱮ, ᱯᱨᱚᱛᱷᱚᱢ ᱛᱚ ᱧᱮᱞ ᱠᱮᱜᱼᱟ ᱞᱤᱧ ᱵᱷᱤᱲ ᱢᱮᱱᱟᱜᱼᱟ ᱥᱮ ᱵᱟᱹᱪᱩᱜ᱾ ᱟᱨ ᱤᱧᱟᱹᱜ ᱢᱮᱫ ᱥᱤᱫᱷᱟ ᱪᱟᱞᱟᱜ ᱠᱟᱱᱟ ᱚᱱᱟ ᱥᱟᱹᱲᱤ ᱫᱚᱠᱟᱱ ᱛᱮ᱾ ᱯᱚᱭᱥᱟ ᱯᱚᱠᱮᱴ ᱨᱮ ᱵᱟᱹᱱᱩᱜᱼᱟ᱾ ᱧᱮᱞ ᱢᱮ ᱪᱮᱫᱠᱟ ᱵᱷᱤᱲ᱾ ᱚᱠᱟᱴᱟᱜ ᱠᱩᱥᱤᱜ ᱠᱟᱱᱟᱢ ᱞᱟᱹᱭ ᱢᱮ, ᱠᱤᱨᱤᱧ ᱟᱢᱟᱹᱧ᱾ ᱞᱟᱹᱭ ᱢᱮ᱾ ᱚᱱᱟ ᱢᱚᱰᱮᱞ ᱫᱚ ᱵᱟᱹᱪᱩᱜ᱾ ᱵᱟᱹᱪᱩᱜ? ᱦᱮᱸ, ᱚᱵᱚᱥᱥᱳᱭ ᱱᱚᱣᱟ ᱠᱞᱟᱥᱤᱠ ᱜᱮ ᱵᱮᱥ ᱵᱩᱡᱷᱟᱹᱜ ᱜᱮᱭᱟ ᱡᱮ᱾ ᱱᱚᱣᱟᱴᱟᱜ? ᱢᱟᱢᱟ, ᱦᱟᱛᱟᱭᱟᱢ ᱜᱟᱹᱰᱤ? ᱦᱟᱛᱟᱭᱟᱢ? ᱱᱟ᱾ ᱱᱮᱛᱟᱨ ᱫᱤᱱ ᱚᱱᱟ ᱵᱟᱭᱤᱠ ᱫᱮᱠᱷᱟ ᱠᱚ᱾ ᱚᱱᱟ ᱴᱨᱟᱵᱷᱮᱞᱟᱨ ᱞᱟᱹᱜᱤᱫ ᱚᱱᱟ ᱵᱟᱭᱤᱠ ᱡᱟᱹᱥᱛᱤ ᱯᱨᱤᱯᱷᱟᱨ ᱜᱮᱭᱟ ᱠᱚ ᱟᱹᱰᱤ ᱜᱟᱱ ᱦᱚᱲ᱾ ᱢᱟᱢᱟ, ᱪᱮᱫ ᱫᱚ ᱵᱟᱠᱚ ᱠᱤᱨᱤᱧᱟᱢ ᱠᱟᱱᱟ ᱜᱚ? ᱟᱹᱞᱤᱧ ᱫᱚ ᱪᱮᱫ ᱠᱷᱟᱹᱛᱤᱨ ᱛᱮ ᱟᱹᱜᱩ ᱟᱠᱟᱫ ᱞᱤᱧᱟ ᱢᱮᱞᱟ ᱨᱮᱫᱚ? ᱫᱟᱬᱟ ᱵᱟᱲᱟ᱾ ᱠᱷᱟᱹᱞᱤ ᱧᱮᱞ? ᱱᱚᱝᱠᱟ ᱫᱚ ᱵᱮᱥ ᱵᱟᱝ ᱵᱩᱡᱷᱟᱹᱜᱼᱟ᱾ ᱠᱤᱨᱤᱧ ᱟᱹᱞᱤᱧᱟᱢ ᱛᱚᱵᱮ ᱛᱚ? ᱦᱚᱸ, ᱦᱚᱸ, ᱦᱳᱭ, ᱪᱚᱞᱚ, ᱠᱤᱨᱤᱧᱟᱢ᱾ ᱮᱭ, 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 ᱫᱟᱹᱲ ᱠᱮᱜᱼᱟᱭ, ᱫᱟᱹᱲ ᱠᱮᱜᱼᱟᱭ, ᱫᱟᱹᱲ ᱠᱮᱜᱼᱟᱭ᱾ ᱟᱹᱰᱤ ᱜᱷᱟᱹᱲᱤ ᱯᱚᱨᱮ ᱱᱤᱛᱚᱜ ᱱᱟ ᱢᱚᱡᱟ ᱵᱩᱡᱷᱟᱹᱣ ᱠᱮᱜᱼᱟ᱾ ᱵᱮᱞᱮᱱᱥ ᱵᱟᱭ ᱫᱟᱲᱮᱭᱟᱜ ᱠᱟᱱᱟ ᱡᱩᱛᱟᱹ᱾ ᱧᱮᱞ ᱠᱮᱜᱼᱟ ᱞᱮ ᱠᱟᱹᱴᱤᱡ ᱠᱟᱹᱴᱤᱡ ᱢᱮᱞᱟ, ᱫᱮᱠᱷᱟ ᱠᱮᱫ ᱯᱮᱭᱟᱞᱮ᱾ ᱟᱨ ᱱᱚᱰᱮ ᱢᱟᱱᱮ ᱡᱷᱚᱛᱚ ᱛᱮᱭᱟᱨᱮᱜᱼᱟ ᱠᱚ, ᱢᱟᱱᱮ ᱱᱚᱣᱟ ᱢᱮᱞᱟᱴᱟ ᱮᱠᱪᱩᱭᱮᱞᱤ ᱟᱵᱚ ᱤᱱᱰᱤᱭᱟ ᱵᱷᱤᱛᱨᱤ ᱨᱮᱜᱮ ᱦᱩᱰᱤᱧ ᱦᱩᱰᱤᱧ ᱡᱮ ᱥᱤᱞᱯᱚ ᱠᱚ ᱢᱮᱱᱟᱜᱼᱟ, ᱠᱩᱴᱤᱨ ᱥᱤᱞᱯᱚ, ᱚᱱᱟ ᱠᱚ ᱱᱤᱭᱮ ᱛᱮ ᱟᱨᱠᱤ, ᱢᱟᱱᱮ ᱦᱮᱱᱰᱢᱮᱰ, ᱥᱣᱚᱫᱮᱥᱤ᱾ ᱦᱮᱱᱰᱢᱮᱰ ᱡᱷᱚᱛᱚ ᱡᱤᱱᱤᱥ ᱠᱚ ᱟᱨᱠᱤ ᱟᱹᱠᱷᱨᱤᱧᱮᱜᱼᱟ ᱠᱚ᱾ ᱧᱮᱞ ᱛᱮᱢᱟ ᱵᱮᱥ ᱜᱮ ᱵᱩᱡᱷᱟᱹᱜ ᱠᱟᱱᱟ᱾ ᱟᱨ ᱱᱚᱣᱟ ᱠᱚᱜᱮ ᱮᱠᱪᱩᱭᱮᱞᱤ ᱠᱤᱨᱤᱧ ᱠᱟᱛᱷᱟ, ᱡᱷᱚᱛᱚ ᱢᱟᱱᱮ ᱤᱠᱳ ᱯᱷᱨᱮᱱᱰᱞᱤ ᱡᱤᱱᱤᱥ ᱠᱟᱱᱟ ᱠᱚ ᱱᱚᱣᱟ ᱡᱤᱱᱤᱥ ᱠᱚ᱾ ᱛᱚ ᱟᱹᱞᱤᱧ ᱢᱟ ᱪᱮᱫ ᱫᱚ ᱵᱟᱹᱞᱤᱧ ᱠᱤᱨᱤᱧ᱾ ᱜᱮᱭᱟᱱ ᱛᱮᱫ ᱮᱢᱚᱜ ᱠᱟᱱᱟ ᱵᱟ? ᱵᱟᱝᱟ, ᱢᱟᱥ ᱥᱮᱥ ᱨᱮ ᱧᱩᱨ ᱟᱠᱟᱱᱟ ᱱᱚᱣᱟ ᱢᱮᱞᱟ ᱠᱚ᱾ ᱞᱟᱦᱟᱨᱮ ᱛᱟᱦᱮᱸ ᱫᱚᱨᱠᱟᱨ ᱥᱮ᱾ ଆପଣଙ୍କୁ ସ୍ୱାଗତ ଜଣାଉଛି। ଆସିଗଲା, ଆସିଗଲା, ଅମୁଲ ଆଇସ୍କ୍ରିମର ଫ୍ରି ଅଫର ଆସିଗଲା। ଆସନ୍ତୁ ଆମ ଷ୍ଟୋର ପାଖକୁ, ଫ୍ରି ଅଫରର ଲାଭ ଉଠାନ୍ତୁ। ଗୋଟିକର ଦାମ ଦିଅନ୍ତୁ, ଦୁଇଟି ଆଇସ୍କ୍ରିମ ନେଇଯାଆନ୍ତୁ। ହଁ ଆଜ୍ଞା, ଗୋଟିଏ ଆଇସ୍କ୍ରିମ କିଣନ୍ତୁ ଏବଂ ସେହି ଦାମର ଆଉ ଗୋଟିଏ ଆଇସ୍କ୍ରିମ ଫ୍ରିରେ ନେଇଯାଆନ୍ତୁ। ଆସନ୍ତୁ, ଆସନ୍ତୁ, ଆସନ୍ତୁ। ᱢᱚᱦᱤᱱᱫᱨᱟ ᱨᱮᱱᱟᱜ, ᱵᱟᱝ ᱫᱚ ᱭᱟᱱᱢᱟᱨ ᱨᱮᱱᱟᱜ᱾ ᱢᱟᱱᱮ, ᱱᱚᱣᱟ ᱨᱮ SC, ST, general ᱨᱮᱱᱟᱜ ᱦᱚᱸ ᱰᱤᱥᱠᱟᱣᱩᱱᱴ ᱢᱮᱱᱟᱜᱼᱟ᱾ ᱦᱮᱸ? ᱦᱳᱭ, ᱚᱸᱰᱮ ᱚᱞ ᱟᱠᱟᱱᱟ ᱵᱟᱝ, ᱚᱱᱟ ᱜᱮᱛᱚ ᱯᱟᱲᱦᱟᱣᱮᱫ ᱛᱟᱦᱮᱱᱤᱧ᱾ ᱳ ᱦᱳ ᱦᱳ᱾ ᱪᱚᱞᱚ, ᱪᱚᱞᱚ, ᱪᱚᱞᱚ᱾ ᱪᱚᱞᱚ, ᱪᱚᱞᱚ, ᱮᱭ ᱪᱟᱞᱟᱣ ᱞᱮᱜᱮ ᱵᱚᱱ, ᱱᱩᱭᱟᱜ ᱦᱩᱭᱮᱱ ᱛᱟᱭᱟ᱾ ᱱᱤᱛᱚᱜ ᱫᱚ ᱨᱩᱣᱟᱹᱲ ᱯᱟᱲᱟ, ᱵᱟᱠᱷᱟᱱ ᱱᱩᱭ ᱵᱟᱹᱭ ᱵᱟᱹᱭ ᱛᱮ ᱵᱟᱛ ᱚᱰᱚᱠᱮᱱ ᱛᱟᱭᱟ᱾ ᱟᱨ ᱢᱟᱲᱟᱝ ᱞᱮᱠᱟ ᱫᱚ ᱟᱹᱞᱤᱧ ᱫᱚ ᱵᱟᱝᱟ ᱡᱮ 2 ᱜᱷᱚᱱᱴᱟ, 3 ᱜᱷᱚᱱᱴᱟ ᱡᱮᱛᱮ ᱤᱪᱪᱷᱟᱹ ᱛᱟᱦᱮᱸ ᱫᱟᱲᱮᱭᱟᱜᱼᱟ ᱞᱤᱧ᱾ ᱱᱩᱭ ᱦᱤᱥᱟᱹᱵ ᱛᱮ ᱛᱟᱦᱮᱸ ᱦᱩᱭᱩᱜ ᱠᱟᱱ ᱛᱟᱹᱞᱤᱧᱟ᱾ ᱛᱚᱲᱟ ᱨᱚᱦᱚᱭ᱾ ᱚ ᱦᱚᱸ᱾ ᱢᱟᱱᱮ ᱢᱟᱞᱴᱤᱯᱟᱨᱯᱚᱡᱽ, ᱚᱱᱠᱟ ᱫᱚ ᱵᱟᱝ ᱡᱮ ᱱᱚᱣᱟ ᱛᱚᱲᱟ ᱨᱚᱦᱚᱭ ᱦᱚᱸ ᱦᱩᱭᱩᱜ ᱜᱮᱭᱟ᱾ ᱟᱨ ᱱᱚᱣᱟ ᱢᱟ ᱢᱚᱥᱞᱟ ᱜᱩᱸᱰᱟᱹ ᱥᱮ ᱠᱷᱟᱹᱡᱟᱹᱲᱤ ᱵᱮᱱᱟᱣ ᱞᱟᱹᱜᱤᱫ? ᱠᱷᱟᱹᱡᱟᱹᱲᱤ, ᱠᱷᱟᱹᱡᱟᱹᱲᱤ, ᱦᱟᱱᱮ᱾ ᱯᱩᱨᱟᱹ ᱵᱷᱟᱡᱟ ᱠᱟᱛᱮ ᱮᱢᱚᱜᱼᱟᱭ᱾ ᱦᱮᱸ᱾ ᱢᱮᱞᱟ ᱫᱟᱬᱟᱱ ᱠᱚᱢᱯᱞᱤᱴ? ᱢᱮᱞᱟ ᱢᱟ ᱫᱟᱬᱟ ᱠᱚᱢᱯᱞᱤᱴ, ᱢᱮᱱᱠᱷᱟᱱ ᱜᱟᱹᱰᱤ ᱧᱮᱞ ᱛᱟᱵᱚᱱ ᱯᱮ, ᱪᱮᱠᱟ ᱫᱚᱦᱚ ᱠᱟᱜᱼᱟ ᱠᱚ᱾ ᱱᱤᱛᱚᱜ ᱚᱠᱟ ᱠᱷᱚᱱ ᱩᱰᱩᱠᱟᱢ? ᱟᱞᱟᱝᱟᱜ ᱜᱟᱹᱰᱤ ᱫᱚ ᱵᱷᱤᱛᱤᱨ ᱨᱮ᱾ ᱩᱰᱩᱠ ᱜᱟᱱᱚᱜᱼᱟ ᱥᱮ? ᱫᱮᱠᱷᱤ, ᱪᱚᱞᱚ ᱟᱜᱮ᱾ ᱵᱟᱯ ᱨᱮ᱾ ᱤᱱᱟᱹ ᱟᱫᱚ ᱦᱚᱲ ᱯᱩᱨᱟᱹ ᱛᱮᱦᱮᱧ ᱜᱟᱯᱟ ᱛᱮ ᱢᱩᱪᱟᱹᱫᱚᱜᱼᱟ ᱥᱮ? ᱚ ᱦᱚᱸ, ᱚᱱᱟ ᱠᱷᱟᱹᱛᱤᱨ ᱛᱮ ᱛᱮᱦᱮᱧ ᱥᱚᱠᱛᱚ ᱠᱚ ᱦᱮᱡ ᱠᱟᱱᱟ, ᱦᱮᱸ? ᱵᱟᱯ ᱨᱮ, ᱜᱟᱹᱰᱤ ᱧᱮᱞ ᱛᱟᱵᱚᱱ ᱯᱮ᱾ ᱯᱷᱟᱭᱱᱟᱞᱤ ᱟᱹᱰᱤ ᱪᱚᱨᱚᱠ ᱡᱟᱭᱜᱟ ᱨᱮ ᱫᱚᱦᱚ ᱦᱚᱴᱚ ᱠᱟᱜ, ᱜᱮᱯ ᱢᱮᱱᱟᱜ ᱜᱮᱭᱟ᱾ ᱤᱧ ᱢᱟ ᱧᱮᱞᱛᱮ ᱵᱷᱟᱵᱤ ᱠᱤᱧ ᱪᱤᱠᱟᱹᱛᱮ ᱵᱚᱞᱚᱱᱟ᱾ ᱵᱟᱝᱟ, ᱚᱱᱟ ᱜᱮᱯ ᱵᱟᱝ ᱛᱟᱦᱮᱸ ᱞᱮᱱᱟ, ᱮᱠᱪᱩᱭᱮᱞᱤ ᱚᱠᱚᱭ ᱪᱚ ᱤᱫᱤ ᱠᱮᱭᱟ᱾ ᱚᱱᱟ ᱠᱷᱟᱹᱛᱤᱨ ᱜᱮᱯ ᱠᱟᱛᱮ ᱤᱫᱤ᱾ ᱛᱤᱱᱟᱹᱜ ᱪᱮᱠᱟ ᱥᱤᱥᱤᱨ ᱧᱩᱨ ᱪᱟᱵᱟᱭᱮᱱᱟ᱾ ᱵᱟᱯ ᱨᱮ, ᱢᱩᱪᱷᱟᱹ ᱢᱮ, ᱢᱩᱪᱷᱟᱹ ᱢᱮ᱾ ᱵᱷᱟᱹᱵᱤ ᱞᱮᱭᱟ ᱞᱤᱧ ᱡᱮ ᱟᱨ ᱠᱟᱹᱴᱤᱡ ᱪᱩᱞᱩᱝ ᱫᱟᱬᱟᱱᱟᱞᱤᱧ, ᱢᱮᱱᱠᱷᱟᱱ ᱱᱩᱭ ᱮᱛᱚ ᱡᱤᱫᱽᱫᱤ ᱠᱮᱭᱟᱭ, ᱢᱟᱱᱮ ᱡᱚᱢᱟᱭ, ᱨᱮᱸᱜᱮᱡ ᱠᱮᱫᱮᱭᱟ᱾ ᱚᱱᱟ ᱠᱷᱟᱹᱛᱤᱨ ᱛᱮ ᱞᱚᱜᱚᱱ ᱞᱚᱜᱚᱱ ᱦᱮᱡ ᱦᱩᱭᱱᱟ᱾ ᱟᱨ ᱢᱮᱞᱟ ᱨᱮ ᱪᱟᱞᱟᱣ ᱞᱮᱠᱷᱟᱱ ᱢᱟ ᱠᱷᱟᱹᱞᱤ ᱛᱤ ᱛᱮᱢᱟ ᱵᱟᱝ ᱦᱮᱡ ᱜᱟᱱᱚᱜ ᱜᱮᱭᱟ, ᱡᱟᱦᱟᱱᱟᱜ ᱡᱟᱦᱟᱱᱟᱜ ᱠᱤᱨᱤᱧ ᱥᱟᱱᱟ ᱜᱮᱭᱟ᱾ ᱫᱮᱠᱷᱤ ᱩᱰᱩᱠᱟᱢ ᱠᱟᱹᱱᱟᱹᱧ᱾ ᱛᱚ ᱱᱚᱜᱼᱚᱭ ᱮᱱᱟᱝ ᱧᱮᱞ ᱞᱮᱜᱼᱟ ᱯᱮ ᱥᱮ ᱵᱟᱝᱟ? ᱢᱮᱞᱟ ᱨᱮᱢᱟ ᱱᱚᱣᱟ ᱠᱚᱜᱮ ᱥᱚᱥᱛᱟ ᱨᱮ ᱧᱟᱢᱚᱜ ᱜᱮᱭᱟ, ᱱᱚᱣᱟ ᱠᱚᱜᱮ ᱵᱮᱥ ᱪᱚᱨᱚᱠ ᱪᱚᱨᱚᱠ ᱧᱟᱢᱚᱜ ᱜᱮᱭᱟ᱾ ᱛᱚ ᱦᱳᱭ, ᱛᱩᱨᱩᱭ ᱯᱤᱥ ᱟᱹᱜᱩ ᱟᱠᱟᱫ ᱞᱤᱧ᱾ ᱱᱚᱣᱟ ᱦᱟᱛᱟᱣ ᱠᱷᱟᱡ ᱛᱤᱱᱟᱹᱜ ᱦᱟᱛᱟᱣ ᱠᱮᱜᱼᱟᱭ ᱱᱚᱣᱟ? 100 ᱴᱟᱠᱟ᱾ 100 ᱴᱟᱠᱟ ᱦᱟᱛᱟᱣ ᱠᱮᱜᱼᱟᱭ ᱱᱚᱣᱟ ᱫᱚ᱾ ᱟᱨ ᱪᱮᱫ ᱦᱚᱸ ᱚᱱᱠᱟ ᱵᱟᱹᱞᱤᱧ ᱟᱹᱜᱩ ᱠᱟᱜ ᱞᱤᱧ᱾ ᱚᱸᱰᱮ ᱢᱟ ᱪᱷᱮᱱᱟ ᱯᱩᱲᱟᱹ ᱦᱟᱛᱟᱣ ᱞᱮᱭᱟ ᱞᱤᱧ, ᱠᱤᱱᱛᱩ ᱪᱷᱮᱱᱟ ᱯᱩᱲᱟᱹ ᱨᱮᱱᱟᱜ ᱡᱟ ᱴᱮᱥᱴ ᱛᱟᱦᱮᱸ ᱞᱮᱱᱟ, ᱡᱚᱢ ᱦᱚᱸ ᱠᱟᱛᱮ ᱢᱟᱱᱮ ᱥᱩᱠ ᱵᱟᱹᱞᱤᱧ ᱵᱩᱡᱷᱟᱹᱣ ᱞᱮᱭᱟ ᱞᱤᱧ᱾ ᱚᱱᱟ ᱠᱷᱟᱹᱛᱤᱨ ᱛᱮ ᱞᱟᱹᱰᱩ ᱠᱚ ᱟᱹᱜᱩ ᱛᱟᱨᱟ ᱟᱠᱟᱫ ᱞᱤᱧ ᱱᱟᱦᱟᱜ, ᱱᱤᱛᱚᱜ ᱡᱚᱢᱟᱞᱤᱧ ᱱᱟᱦᱟᱜ ᱯᱷᱨᱮᱥ ᱵᱟᱲᱟ ᱠᱟᱛᱮ᱾ ᱟᱨ ᱱᱚᱜᱼᱚᱭ ᱩᱱᱤ ᱫᱚ ᱵᱷᱟᱹᱵᱤᱭᱟ ᱟᱡᱟᱜ ᱞᱟᱹᱜᱤᱫ ᱜᱮ ᱠᱷᱮᱞᱱᱟ ᱟᱹᱜᱩ ᱠᱟᱜᱼᱟ, ᱚᱱᱟ ᱠᱷᱟᱹᱛᱤᱨ ᱛᱮ ᱟᱡ ᱜᱮ ᱠᱷᱮᱞᱟᱭ᱾ ᱛᱚ ᱦᱳᱭ, ᱱᱚᱝᱠᱟ ᱜᱮ ᱦᱩᱰᱤᱧ ᱥᱟ ᱢᱮᱞᱟ ᱫᱟᱬᱟᱱ ᱛᱟᱦᱮᱸ ᱞᱮᱱᱟ᱾ ᱩᱱ ᱦᱤᱞᱳᱜ ᱢᱟ ᱱᱚᱨᱢᱟᱞ ᱦᱩᱰᱤᱧ ᱦᱩᱰᱤᱧ ᱥᱴᱚᱞ ᱠᱚᱜᱮ ᱛᱟᱦᱮᱸ ᱞᱮᱱᱟ᱾ ᱛᱮᱦᱮᱧ ᱵᱮᱥ ᱞᱮᱠᱟ ᱧᱮᱞ ᱠᱮᱜᱼᱟ ᱯᱮ, ᱟᱹᱰᱤᱜᱟᱱ ᱠᱤᱪᱷᱩ ᱵᱮᱱᱟᱣᱮᱫ ᱛᱟᱦᱮᱱᱟᱠᱚ, ᱛᱟᱨᱯᱚᱨ ᱟᱹᱰᱤᱜᱟᱱ ᱠᱤᱪᱷᱩ ᱜᱟᱹᱰᱤ ᱨᱮᱱᱟᱜ, ᱴᱨᱟᱠᱴᱚᱨ ᱨᱮᱱᱟᱜ, ᱮᱜᱽᱨᱤᱠᱟᱞᱪᱟᱨ ᱨᱮᱱᱟᱜ ᱠᱤᱪᱷᱩ ᱥᱟᱢᱟᱱ ᱠᱚ ᱛᱟᱦᱮᱸ ᱞᱮᱱᱟ᱾ ᱛᱚ ᱚᱱᱟ ᱠᱚᱜᱮ ᱛᱮᱦᱮᱧ ᱧᱮᱧᱮᱞ ᱪᱟᱞᱟᱣ ᱞᱮᱱᱟᱞᱤᱧ, ᱛᱚ ᱟᱯᱮ ᱥᱟᱞᱟᱜ ᱥᱮᱭᱟᱨ ᱠᱮᱫ ᱯᱮᱭᱟᱞᱤᱧ᱾ ᱱᱚᱝᱠᱟ ᱜᱮ ᱛᱟᱦᱮᱸ ᱞᱮᱱᱟ ᱛᱮᱦᱮᱧᱟᱜ ᱦᱩᱰᱤᱧ ᱥᱟ ᱵᱞᱚᱜ᱾ ᱪᱮᱫᱠᱟ ᱵᱩᱡᱷᱟᱹᱣ ᱠᱮᱜᱼᱟ ᱯᱮ, ᱱᱤᱦᱟᱹᱛᱤ ᱠᱚᱢᱮᱱᱴ ᱨᱮ ᱞᱟᱹᱭ ᱛᱟᱵᱚᱱ ᱯᱮ ᱱᱟᱜ᱾ ᱟᱨ ᱡᱩᱫᱤ ᱠᱩᱥᱤ ᱠᱟᱱᱟ ᱯᱮ, ᱛᱚ ᱞᱟᱭᱤᱠ, ᱠᱚᱢᱮᱱᱴ, ᱥᱮᱭᱟᱨ, ᱥᱟᱵᱥᱠᱨᱟᱭᱤᱵ ᱟᱞᱚ ᱯᱮ ᱦᱤᱲᱤᱧᱟ᱾ ᱟᱨ ᱟᱯᱮ ᱠᱚ ᱥᱩᱨ ᱥᱩᱨ ᱱᱚᱝᱠᱟ ᱜᱮ ᱮᱢᱚᱜ ᱛᱟᱵᱚᱱ ᱯᱮ᱾ ᱢᱟ ᱛᱚᱵᱮ ᱡᱚᱦᱟᱨ, ᱫᱮᱠᱷᱟ ᱵᱚᱱ ᱱᱮᱠᱥᱴ ᱵᱷᱤᱰᱤᱭᱳ ᱨᱮ᱾ ᱴᱟᱴᱟ, ᱵᱟᱭ ᱵᱟᱭ, ᱥᱟᱹᱜᱩᱱ ᱧᱤᱫᱟᱹ, ᱥᱟᱹᱜᱩᱱ ᱧᱤᱫᱟᱹ᱾ ᱢᱟᱢᱟ ᱞᱟᱹᱭ ᱢᱮ, ᱥᱟᱹᱜᱩᱱ ᱧᱤᱫᱟᱹ᱾ ᱥᱟᱹᱜᱩᱱ ᱧᱤᱫᱟᱹ᱾ ᱦᱮᱸ᱾ ᱦᱮᱸ, ᱫᱟᱭ, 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 ᱫᱟᱭ᱾ ᱦᱳᱭ, ᱦᱳᱭ, ᱦᱳᱭ᱾